ᱥᱤᱫᱤ ᱜᱚᱸᱥᱟᱭ, ᱟᱹᱵᱤᱱ ᱜᱮᱞᱮ ᱦᱟᱠᱨᱟᱭ ᱰᱟᱠᱨᱟᱭ ᱵᱮᱱᱟ, ᱛᱚᱵᱮ ᱠᱷᱟᱱ ᱡᱩᱨᱤ ᱛᱮ ᱡᱚᱢᱯᱟ ᱛᱟᱹᱵᱤᱱ ᱦᱮᱡ ᱠᱚᱜ ᱥᱮᱴᱮᱨ ᱠᱚᱜ ᱛᱚᱵᱮ ᱠᱷᱟᱱ᱾ ᱩᱱᱤ ᱵᱚᱸᱜᱟ, ᱩᱱᱤ ᱥᱮᱵᱟ ᱠᱚᱣᱟᱭ ᱢᱟᱥᱚ᱾ ᱪᱮᱫ ᱞᱮᱠᱟᱛᱮ ᱱᱚᱣᱟ ᱚᱲᱟᱜ ᱨᱮ ᱨᱩᱣᱟᱹ ᱜᱮ, ᱨᱟᱱ ᱜᱮ, ᱯᱟᱹᱴᱤ ᱜᱮ, ᱨᱚᱠᱚᱢ ᱜᱮ᱾ ᱡᱩᱨᱤ ᱢᱮᱱᱟᱜ, ᱵᱟᱹᱧ ᱵᱩᱡᱽ᱾ ᱱᱟᱥᱮᱱᱟᱜ ᱦᱩᱰᱤᱧ ᱵᱟᱲᱟᱭᱟ ᱠᱤ? ᱟᱹᱵᱤᱱ ᱜᱮᱞᱮ ᱦᱟᱠᱨᱟᱭ ᱰᱟᱠᱨᱟᱭ ᱵᱮᱱᱟ, ᱡᱩᱨᱤ ᱛᱮ ᱡᱚᱢᱯᱟ ᱛᱟᱹᱵᱤᱱ ᱦᱮᱡ ᱠᱚᱜ ᱥᱮᱴᱮᱨ ᱠᱚᱜ ᱛᱚᱵᱮ ᱠᱷᱟᱱ ᱟᱪᱟᱨ ᱢᱤᱫ ᱵᱤᱪᱟᱹᱨ ᱵᱮᱱᱟ ᱵᱚ᱾ ᱟᱞᱮ ᱢᱟ ᱛᱤᱨᱤᱞ ᱵᱮᱨᱮᱞ ᱛᱮᱞᱮ, ᱵᱤᱨ ᱟᱠᱟᱱ᱾ ᱛᱤᱨᱤᱞ ᱵᱮᱨᱮᱞ ᱛᱮᱞᱮ ᱡᱟᱱᱴᱟ ᱟᱠᱟᱱᱟ, ᱤᱭᱟᱹ ᱟᱠᱟᱱᱟ, ᱥᱮᱨᱮᱫᱚᱜ ᱰᱷᱤᱭᱩ ᱠᱟᱱᱟ, ᱢᱟ ᱛᱚᱵᱮ ᱟᱹᱵᱤᱱ ᱜᱮ ᱚᱱᱟ ᱠᱚ ᱧᱮᱞ ᱠᱟᱛᱮ ᱠᱟᱛᱷᱟ ᱠᱟᱜ ᱵᱤᱱ᱾ ᱵᱟᱹᱵᱩ, ᱫᱟᱜ ᱠᱟᱹᱡ ᱢᱟᱨᱟᱝ ᱵᱟᱹᱵᱩ, ᱫᱟᱜ ᱠᱟᱹᱡ ᱛᱤᱱᱟᱹᱜ ᱛᱟᱹᱨᱤᱠᱷ ᱦᱩᱭᱩᱜ ᱠᱟᱱᱟ? ᱠᱟᱹᱡ ᱠᱷᱟᱹᱞᱤ ᱠᱟᱹᱡ ᱦᱩᱭᱩᱜ ᱠᱟᱱᱟ᱾ ᱤᱱᱟᱹ ᱜᱮ, ᱤᱱᱟᱹ ᱜᱮ, ᱦᱳᱭ, ᱤᱱᱟᱹ ᱜᱮ᱾ ᱤᱱᱟᱹ ᱜᱮ᱾ ᱦᱟᱯᱮ, ᱦᱟᱯᱮ᱾ ᱦᱚᱢᱟ ᱢᱟᱨᱟᱝ ᱵᱩᱨᱩ ᱟᱨ ᱯᱩᱨᱩᱫᱷᱩᱞ, ᱟᱹᱵᱤᱱ ᱜᱮᱞᱮ ᱦᱟᱠᱨᱟᱭ ᱰᱟᱠᱨᱟᱭ ᱵᱮᱱᱟ, ᱛᱚᱵᱮ ᱠᱷᱟᱱ ᱡᱩᱨᱤ ᱛᱮ ᱡᱚᱢᱯᱟ ᱛᱮ ᱦᱮᱡ ᱠᱚᱜ ᱥᱮᱴᱮᱨ ᱠᱚᱜ, ᱟᱪᱟᱨ ᱥᱮᱴᱮᱨ ᱠᱚᱜ, ᱡᱟᱦᱟᱸ ᱫᱚ, ᱛᱟᱦᱟᱸ ᱫᱚ, ᱚᱱᱟ ᱜᱮᱞᱮ ᱠᱚᱭ ᱥᱩᱫ ᱟᱹᱵᱤᱱᱟ, ᱟᱹᱵᱤᱱ ᱜᱮ ᱛᱚᱵᱮ ᱫᱚ ᱵᱷᱩᱞ ᱢᱮᱱᱟᱜ ᱠᱷᱟᱱ᱾ ᱢᱟᱨᱟᱝ ᱵᱩᱨᱩ ᱪᱮᱫ ᱵᱚᱱ ᱟᱸᱡᱚᱢ ᱠᱮᱜᱼᱟ ᱥᱮ? ᱵᱟᱰᱟᱭ ᱛᱚ? ᱠᱟᱥᱴᱚᱢ ᱟᱲᱟᱜ ᱛᱤᱨᱤᱞ ᱟᱲᱟᱜ᱾ ᱦᱮᱸ, ᱦᱤᱡᱩᱜ ᱵᱤᱱ ᱢᱟ᱾ ᱢᱟ, ᱢᱮᱱᱟᱜ ᱞᱮ ᱠᱚᱭ ᱥᱩᱫ ᱟᱹᱵᱤᱱᱟ ᱞᱮ᱾ ᱟᱞᱮ ᱠᱚᱭ ᱥᱩᱫ ᱟᱹᱵᱤᱱᱟ ᱞᱮ᱾ ᱦᱳᱭ ᱜᱚᱸᱥᱟᱭ, ᱚᱠᱚᱭ ᱵᱚᱸᱜᱟ, ᱚᱠᱚᱭ ᱵᱩᱨᱩ ᱵᱤᱨᱤᱫ ᱟᱠᱟᱱ, ᱩᱱᱤ ᱵᱚᱸᱜᱟ, ᱩᱱᱤ ᱵᱩᱨᱩ ᱥᱮᱵᱟ ᱢᱟᱥᱟᱣ ᱠᱟᱭᱟ᱾ ᱡᱚᱦᱟᱨ᱾ ᱡᱚᱦᱟᱨ᱾ ᱡᱮ ᱜᱚᱸᱥᱟᱭ ᱢᱮᱱ ᱢᱟ, ᱢᱟ ᱢᱤᱫ ᱛᱟᱭᱚᱢ᱾ ᱡᱚᱦᱟᱨ᱾ ᱪᱟᱣᱞᱮ ᱡᱟᱝ ᱮᱢᱟ ᱠᱤᱱ ᱵᱟᱹᱵᱩ᱾ ᱱᱚᱝᱠᱟᱱ ᱛᱩᱯᱩᱫ ᱨᱩᱣᱟᱹᱲ ᱢᱮ, ᱱᱚᱰᱮ ᱢᱟᱲᱟᱝ᱾ ᱱᱩᱭ ᱵᱟᱹᱵᱩ ᱢᱟᱲᱟᱝ᱾ ᱱᱩᱭ ᱢᱟᱲᱟᱝ᱾ ᱱᱩᱭ ᱫᱚ ᱵᱟᱹᱵᱩ ᱫᱚ ᱵᱟᱝ, ᱵᱚᱸᱜᱟ ᱠᱟᱱᱟ, ᱱᱩᱭ ᱢᱟᱲᱟᱝ ᱮᱢ ᱢᱮ ᱛᱚ᱾ ᱟᱢ ᱫᱚ ᱮᱢ ᱞᱮᱢᱮ᱾ ᱪᱩᱨᱩᱡ ᱢᱮ ᱟᱨ ᱦᱟᱹᱨ ᱨᱩᱣᱟᱹᱲ ᱢᱮ᱾ ᱦᱟᱹᱨ ᱨᱩᱣᱟᱹᱲ ᱢᱮ᱾ ᱤᱱᱟᱹ ᱯᱚᱨᱮ ᱟᱨᱦᱚᱸ ᱮᱢ ᱨᱩᱣᱟᱹᱲ᱾ ᱱᱮ ᱜᱚᱸᱥᱟᱭ ᱢᱮᱛᱟᱜ ᱢᱮ᱾ ᱱᱮ ᱜᱚᱸᱥᱟᱭ᱾ ᱦᱟᱴᱟᱜ ᱠᱷᱚᱱ ᱦᱟᱹᱨ ᱨᱩᱣᱟᱹᱲ ᱢᱮ᱾ ᱦᱟᱴᱟᱜ ᱠᱷᱚᱱ ᱯᱮ ᱦᱟᱹᱨ᱾ ᱱᱩᱭ ᱱᱚᱰᱮ ᱦᱚᱸ ᱚᱱᱠᱟ᱾ ᱱᱚᱰᱮ ᱦᱚᱸ ᱚᱱᱠᱟ᱾ ᱫᱮ᱾ ᱟᱢ ᱫᱚ ᱵᱟᱝ, ᱦᱟᱹᱱᱤ ᱮᱢᱟᱭ ᱨᱮ, ᱦᱟᱹᱱᱤ ᱮᱢᱟᱭ ᱢᱮ᱾ ᱚᱱᱟ ᱦᱚᱸ ᱛᱟᱭᱱᱚᱢ ᱠᱚ ᱮᱢ ᱠᱚᱣᱟ᱾ ᱛᱟᱭᱱᱚᱢ ᱠᱚ ᱮᱢ ᱠᱚᱣᱟ᱾ ᱛᱟᱭᱱᱚᱢ ᱠᱚ ᱮᱢ ᱠᱚᱣᱟ᱾ ᱵᱟᱹᱠᱤᱱ ᱧᱮᱞ ᱞᱮᱠᱷᱟᱱ᱾ ᱠᱟᱹᱭᱡᱤ ᱠᱤᱱ ᱧᱮᱞᱟ ᱱᱤᱛᱚᱜ ᱫᱚ᱾ ᱦᱮᱸ, ᱛᱤᱨᱮ ᱮᱢᱟᱭ ᱢᱮ᱾ ᱱᱮ ᱜᱚᱸᱥᱟᱭ ᱢᱮᱛᱟᱭ ᱨᱮ᱾ ᱦᱮᱸ, ᱯᱩᱨᱩᱫᱷᱩᱞ ᱢᱟ ᱧᱮᱞ᱾ ᱱᱮ ᱜᱚᱸᱥᱟᱭ ᱢᱮᱛᱟᱭ᱾ ᱢᱟ ᱜᱚᱸᱥᱟᱭ᱾ ᱦᱳᱭ ᱜᱚᱸᱥᱟᱭ, ᱛᱚᱵᱮ ᱱᱚᱜᱼᱚᱭ ᱟᱞᱮ ᱢᱟ ᱫᱤᱱ ᱜᱮ ᱨᱩᱣᱟᱹ ᱜᱮ, ᱦᱟᱹᱥᱩ ᱜᱮ, ᱦᱟᱹᱥᱩ ᱜᱮ, ᱛᱚᱵᱮ ᱠᱷᱟᱱ ᱯᱟᱨᱠᱚᱢ ᱜᱮ, ᱡᱟᱹᱛᱤ ᱜᱮ, ᱛᱚᱵᱮ ᱠᱷᱟᱱ ᱱᱚᱜᱼᱚᱭ ᱫᱤᱱ ᱜᱮᱞᱮ ᱨᱩᱣᱟᱹ ᱦᱟᱹᱥᱩᱜ ᱠᱟᱱᱟ᱾ ᱪᱮᱫ ᱞᱮᱠᱟᱛᱮ ᱛᱚᱵᱮ ᱚᱱᱟ ᱫᱚ ᱦᱩᱭᱩᱜ ᱠᱟᱱᱟ? ᱢᱟᱥᱮ ᱟᱹᱵᱤᱱ ᱜᱚᱴᱟ ᱯᱟᱸᱡᱟ ᱯᱩᱥᱴᱤ ᱠᱟᱛᱮ ᱚᱱᱟ ᱞᱟᱹᱭ ᱚᱰᱚᱠ, ᱠᱟᱛᱷᱟ ᱚᱰᱚᱠ ᱠᱟᱜ ᱵᱤᱱ, ᱛᱚᱵᱮ ᱠᱷᱟᱱ ᱠᱟᱥᱠᱚᱢ ᱦᱟᱲᱟᱜ, ᱛᱩᱞᱟᱹᱢ ᱦᱟᱲᱟᱜ, ᱟᱞᱚᱵᱤᱱ ᱦᱟᱲᱟᱜ ᱠᱟᱜ, ᱵᱚᱪᱚᱜ ᱠᱟᱜ ᱢᱟ᱾ ᱪᱮᱫ ᱠᱚᱨᱮ ᱪᱮᱠᱟ ᱟᱠᱟᱱᱟ? ᱪᱮᱫ ᱠᱚᱨᱮ ᱪᱮᱠᱟ ᱟᱠᱟᱱᱟ? ᱪᱮᱫ ᱞᱮᱠᱟᱛᱮ ᱠᱟᱹᱢᱤ ᱠᱚ ᱵᱟᱞᱮ ᱜᱟᱱᱮᱜᱼᱟ? ᱪᱮᱫ ᱞᱮᱠᱟᱛᱮ ᱫᱤᱱ ᱜᱮᱞᱮ ᱨᱩᱣᱟᱹ ᱦᱟᱹᱥᱩᱜ ᱠᱟᱱᱟ? ᱨᱟᱱ ᱯᱷᱩᱲ ᱨᱟᱱ ᱠᱷᱟᱞᱟᱜ ᱵᱟᱭ ᱜᱟᱹᱰᱤᱭᱚᱜ ᱠᱟᱱ ᱫᱚ᱾ ᱪᱮᱫ ᱚᱱᱟ ᱠᱷᱟᱱ ᱢᱟ ᱠᱤᱱ ᱟᱸᱡᱚᱢ᱾ ᱜᱚᱴᱟ ᱫᱟᱬᱟ ᱵᱟᱲᱟ ᱠᱟᱛᱮ ᱧᱮᱞ ᱵᱤᱱ᱾ ᱧᱮᱞ ᱵᱤᱱ ᱟᱨ ᱞᱟᱹᱭ ᱵᱤᱱ᱾ ᱯᱟᱸᱡᱟ ᱯᱩᱥᱴᱤ ᱠᱟᱛᱮ ᱜᱚᱴᱟ ᱧᱮᱞ ᱟᱹᱪᱩᱨ ᱠᱟᱛᱮ ᱧᱮᱞ ᱵᱤᱱ᱾ ᱠᱩᱫᱟᱹᱣ ᱞᱤᱫᱤᱧᱟ, ᱠᱩᱫᱟᱹᱣ ᱥᱮᱴᱮᱨ ᱟᱠᱟᱫᱤᱧᱟ ᱪᱮ? ᱟᱞᱮ ᱫᱚ ᱦᱟᱸᱜ ᱜᱚᱢᱠᱮ ᱵᱟᱞᱮ ᱵᱟᱲᱟᱭᱟ᱾ ᱴᱷᱟᱹᱣᱠᱟᱹ ᱥᱟᱺᱦᱤᱡ ᱞᱟᱹᱭ ᱢᱮ᱾ ᱞᱟᱹᱭ ᱩᱛᱟᱹᱨ ᱢᱮᱥᱮ᱾ ᱵᱟᱱᱟ ᱦᱚᱲ ᱛᱮ ᱞᱟᱹᱭ ᱵᱤᱱ᱾ ᱢᱟᱨᱟᱝ ᱦᱚᱲ ᱫᱚ ᱪᱮᱫ, ᱢᱟᱨᱟᱝ ᱦᱚᱲ ᱠᱟᱛᱮ ᱪᱮᱫ ᱵᱟᱫᱷᱟᱣ ᱫᱟᱲᱮᱭᱟᱹᱧᱟ? ᱡᱚᱛᱚᱣᱟᱜ ᱜᱮ ᱡᱚᱢ ᱠᱟᱛᱮ, ᱡᱚᱢ ᱵᱩᱞ ᱠᱟᱛᱮ ᱮᱢ ᱤᱫᱤ ᱠᱟᱜᱼᱟ ᱵᱟᱪᱮ? ᱵᱟᱝ ᱵᱩᱡᱷᱟᱹᱜ ᱠᱟᱱᱟ᱾ ᱚᱲᱟᱜ ᱨᱮ ᱪᱮᱫ ᱮᱢ ᱪᱤᱠᱟᱹᱭᱟ, ᱵᱟᱝ ᱵᱩᱡᱷᱟᱹᱣ ᱫᱟᱲᱮᱭᱟᱜ ᱠᱟᱱᱟ᱾ ᱢᱟᱥᱮ ᱢᱟᱨᱟᱝ ᱵᱩᱨᱩ, ᱟᱢ ᱞᱟᱹᱭ ᱢᱮ᱾ ᱟᱢ ᱞᱟᱹᱭ ᱢᱮ᱾ ᱪᱮᱫ ᱞᱮᱠᱟᱛᱮ ᱚᱱᱠᱟᱜ ᱠᱟᱱᱟ? ᱢᱟᱨᱟᱝ ᱦᱚᱲ ᱫᱚ ᱪᱮᱫ ᱮ ᱪᱤᱠᱟᱹᱭᱟ? ᱤᱧ ᱢᱮᱱ ᱥᱟᱹᱠᱷᱤ ᱞᱮᱱᱟ, ᱥᱟᱹᱠᱷᱤ ᱮᱢᱟᱹᱧ ᱠᱟᱱᱟ᱾ ᱫᱟᱜ ᱯᱮ ᱥᱟᱵ ᱟᱹᱧ ᱠᱟᱱᱟ ᱞᱟᱜᱟᱛᱟᱨ᱾ ᱟᱞᱚᱵᱤᱱ, ᱟᱞᱚᱵᱤᱱ, ᱟᱨ ᱟᱞᱚᱵᱤᱱ ᱨᱟᱹᱜᱤ ᱛᱮ ᱟᱞᱚᱵᱤᱱ, ᱨᱟᱹᱜᱤ ᱛᱮ ᱟᱞᱚᱵᱤᱱ᱾ ᱵᱮᱥ, ᱵᱮᱥ, ᱵᱮᱥ᱾ ᱯᱟᱸᱪ ᱯᱟᱸᱰᱮ ᱨᱮ ᱫᱩᱲᱩᱵ ᱠᱟᱱᱟ, ᱨᱟᱹᱜᱤ ᱛᱮ ᱟᱞᱚᱵᱤᱱ ᱞᱟᱹᱭᱟ᱾ ᱯᱟᱸᱪ ᱯᱟᱸᱰᱮ ᱵᱤᱪᱟᱹᱨ ᱟᱵᱚ ᱠᱟᱛᱷᱟᱭ᱾ ᱚᱱᱟ ᱜᱮ ᱵᱩᱡᱷᱟᱹᱣᱮᱫᱼᱟ ᱱᱟ᱾ ᱪᱮᱫ ᱞᱮᱠᱟ ᱛᱮᱞᱮ ᱠᱚᱨᱟᱣ ᱞᱮ, ᱚᱱᱟ ᱨᱟᱥᱛᱟ ᱞᱮ ᱵᱮᱱᱟᱣ ᱦᱚᱪᱚᱭᱟ᱾ ᱞᱟᱹᱭ ᱛᱮ ᱞᱟᱹᱭ ᱞᱮ᱾ ᱞᱟᱜᱟᱛᱟᱨ ᱜᱮ ᱫᱟᱜ ᱮᱢ ᱥᱟᱵ ᱟᱹᱧᱟ, ᱤᱧ ᱛᱤᱱᱟᱹᱜ ᱤᱧ ᱜᱚᱜ ᱠᱟᱢᱟ? ᱤᱧ ᱫᱚ ᱦᱤᱥ ᱠᱟᱛᱮᱢ ᱫᱚᱦᱚ ᱠᱤᱧᱟ ᱵᱟᱪᱮ? ᱤᱧ ᱫᱚ ᱪᱮᱫ ᱚᱲᱟᱜ ᱨᱮ ᱪᱮᱫ ᱢᱩᱪᱟᱹᱫ ᱠᱷᱩᱴᱤ ᱢᱤᱱᱟᱹᱧᱟ? ᱦᱮᱸ, ᱦᱮᱸ, ᱦᱮᱸ᱾ ᱤᱧ ᱫᱚ ᱵᱟᱹᱲᱤᱡ ᱨᱮᱜᱮ ᱦᱚᱲ ᱠᱟᱹᱱᱟᱹᱧ, ᱪᱮᱫ ᱞᱮᱠᱟᱢ ᱵᱩᱡᱷᱟᱹᱣ ᱠᱟᱱᱟ? ᱦᱳᱭ, ᱵᱟᱵᱟ ᱠᱟᱱᱟᱢ, ᱵᱟᱹᱲᱤᱡᱚᱜ, ᱵᱟᱵᱟ ᱠᱟᱱᱟᱢ ᱪᱮᱫ? ᱤᱧ ᱫᱚ ᱪᱮᱫ ᱥᱚᱵᱩᱛ ᱱᱚᱝᱠᱟ ᱮᱲᱮ ᱠᱟᱛᱮᱢ ᱫᱚᱦᱚᱧᱟ? ᱦᱮᱸ? ᱮᱲᱮᱧᱟᱢ, ᱪᱮᱫ ᱞᱟᱹᱜᱤᱫ ᱮᱢ ᱮᱲᱮᱧᱟ? ᱵᱟᱹᱵᱩ, ᱵᱟᱹᱵᱩ᱾ ᱦᱮᱸ? ᱤᱧ ᱫᱚ ᱪᱮᱫ ᱞᱟᱹᱜᱤᱫ ᱮᱢ ᱥᱚᱵᱩᱛ ᱮᱢ ᱮᱲᱮᱧᱟ? ᱥᱚᱢᱟᱫᱷᱟᱱ ᱠᱤᱱ ᱞᱚᱜᱚᱱ᱾ ᱟᱨᱦᱚᱸ ᱰᱷᱮᱨ ᱜᱮ ᱥᱚᱢᱟᱱ ᱰᱷᱮᱨ ᱠᱷᱟᱨᱟᱯᱚᱜᱼᱟ᱾ ᱦᱟᱯᱮ, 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 ᱞᱟᱹᱭ ᱦᱚᱪᱚᱣᱟᱱ ᱠᱤᱱ ᱞᱟᱹᱭ ᱫᱚ᱾ ᱦᱳᱭ, ᱟᱨᱦᱚᱸ ᱪᱮᱫ ᱠᱚ? ᱟᱪᱪᱷᱟ᱾ ᱫᱤᱱ ᱦᱤᱞᱳᱜ ᱫᱟᱜ ᱮᱢ ᱥᱟᱵ ᱟᱹᱧᱟ, ᱦᱟᱱᱟᱢ ᱱᱟᱠᱟᱧᱟ, ᱱᱟᱣᱟ ᱱᱚᱝᱠᱟᱧᱟ᱾ ᱟᱪᱪᱷᱟ, ᱪᱮᱫ ᱞᱮᱠᱟᱛᱮ ᱠᱷᱟᱱ ᱥᱚᱡᱷᱮᱜᱼᱟ ᱢᱟᱥᱮ? ᱤᱧ ᱥᱚᱡᱷᱮ ᱤᱫᱤᱭᱟᱹᱧ᱾ ᱥᱚᱵᱩᱛ ᱫᱤᱱ ᱞᱟᱹᱜᱤᱫ ᱤᱧ ᱤᱫᱤᱭᱟ᱾ ᱟᱨ ᱪᱮᱫ ᱞᱮᱠᱟ? ᱵᱟᱱᱟ ᱦᱚᱲ ᱛᱮ ᱞᱟᱹᱭ ᱵᱤᱱ, ᱢᱤᱫ ᱦᱚᱲ ᱛᱮᱫᱚ ᱵᱟᱝ ᱜᱮ᱾ ᱦᱳᱭ᱾ ᱜᱚᱸᱥᱟᱭ᱾ ᱵᱟᱱᱟ ᱦᱚᱲ ᱛᱮ ᱞᱟᱹᱭ ᱵᱤᱱ᱾ ᱵᱩᱨᱩ ᱦᱚᱸ ᱠᱩᱞᱤ ᱯᱮ ᱥᱟᱹᱨᱤ ᱪᱮ ᱠᱷᱟᱹᱞᱤ ᱮᱱᱛᱮ᱾ ᱮ ᱜᱚᱸᱥᱟᱭ᱾ ᱢᱟᱨᱟᱝ ᱵᱩᱨᱩ᱾ ᱢᱟᱨᱟᱝ ᱵᱩᱨᱩ᱾ ᱢᱟᱨᱟᱝ ᱵᱩᱨᱩ᱾ ᱥᱟᱹᱨᱤ ᱪᱮ ᱠᱷᱟᱹᱞᱤ ᱞᱟᱹᱭ ᱢᱮ ᱛᱟᱵᱚᱱ᱾ ᱱᱚᱛᱩᱱ ᱠᱷᱩᱱᱴᱤ᱾ ᱪᱮᱫ ᱮ ᱢᱮᱱᱟ ᱩᱱᱤ? ᱚᱱᱟ ᱫᱚ ᱥᱟᱹᱨᱤ ᱪᱮ ᱮᱲᱮ? ᱥᱟᱜᱟ ᱵᱚᱡᱷᱟ ᱠᱚᱴᱟᱣ ᱟᱠᱟᱫ ᱜᱟᱱᱚᱜ ᱠᱟᱱᱟ ᱜᱟᱱ ᱫᱚ᱾ ᱦᱚᱸ᱾ ᱡᱚᱛᱚᱣᱟᱜ ᱴᱷᱤᱠ ᱜᱮᱭᱟ᱾ ᱟᱫᱚ ᱟᱞᱮ ᱮᱲᱮᱭᱮᱫ ᱞᱮᱭᱟᱭ, ᱚᱱᱟ ᱵᱟᱞᱮ ᱠᱩᱥᱤᱭᱟᱜᱼᱟ᱾ ᱫᱟᱜ ᱮ ᱥᱟᱵ ᱠᱟᱜ ᱠᱟᱱᱟ, ᱵᱟᱭ ᱫᱩᱞ ᱩᱛᱟᱹᱨ ᱛᱮ ᱯᱮᱨᱮᱡᱮᱫ ᱯᱮᱭᱟ᱾ ᱟᱞᱮ ᱛᱚ ᱵᱟᱭ ᱮᱢᱟ ᱞᱮ ᱠᱟᱱᱟ᱾ ᱟᱪᱪᱷᱟ᱾ ᱵᱟᱨ ᱫᱷᱟᱣ ᱠᱮᱫ ᱜᱮᱭᱟᱭ᱾ ᱦᱮᱸ? ᱪᱩᱯ᱾ ᱚᱱᱟ ᱱᱚᱰᱮᱢ ᱢᱮᱱᱠᱷᱟᱱ ᱦᱩᱭᱩᱜᱼᱟ ᱪᱮᱫ? ᱟᱢ ᱠᱷᱚᱡᱟ ᱠᱟᱜ ᱞᱤᱧ ᱮᱢᱟᱢ ᱠᱟᱱᱟ᱾ ᱦᱳᱭ᱾ ᱟᱞᱮ ᱠᱷᱚᱡᱚᱜ ᱠᱟᱱᱟ᱾